ᱫᱤᱥ ᱥᱴᱳᱨᱤ ᱥᱴᱟᱨᱴ᱾ ᱢᱤᱫ ᱫᱤᱱ ᱡᱤᱵᱚᱱ ᱨᱮ ᱡᱚᱛᱚ ᱠᱷᱚᱱ ᱢᱟᱨᱟᱝ ᱥᱤᱠᱷᱱᱟᱹᱛ ᱦᱤᱡᱩᱜᱼᱟ ᱮᱢᱚᱱ ᱦᱚᱲ ᱥᱟᱶᱛᱮ, ᱡᱟᱦᱟᱸᱭ ᱥᱟᱶᱛᱮ ᱵᱟᱵᱚᱱ ᱧᱮᱯᱮᱞ ᱟᱠᱟᱱ ᱥᱮ ᱵᱟᱵᱚᱱ ᱨᱚᱯᱚᱲ ᱟᱠᱟᱱ᱾ ᱠᱤᱪᱷᱩ ᱫᱤᱱ ᱢᱟᱲᱟᱝ ᱮᱢᱚᱱ ᱢᱤᱫᱴᱮᱱ ᱜᱷᱚᱴᱚᱱᱟ ᱜᱷᱚᱴᱟᱣᱱᱟ, ᱡᱟᱦᱟᱸ ᱤᱧᱟᱹᱜ ᱡᱤᱵᱚᱱ ᱨᱮ ᱟᱹᱰᱤ ᱜᱟᱱ ᱜᱮ ᱵᱚᱫᱚᱞ ᱮᱱ ᱛᱤᱧᱟ᱾ ᱪᱚᱞᱚ ᱛᱚᱵᱮ ᱢᱮᱱ ᱴᱚᱯᱤᱠ ᱨᱮᱵᱚᱱ ᱵᱚᱞᱚ ᱞᱮᱱ ᱜᱮ᱾ ᱢᱤᱫᱴᱮᱱ ᱵᱷᱚᱫᱨᱚ ᱦᱚᱲ ᱵᱷᱟᱨᱚᱛ ᱨᱮᱱᱟᱜ ᱢᱩᱢᱵᱟᱭ ᱵᱤᱢᱟᱱ ᱵᱚᱱᱫᱚᱨ ᱨᱮ ᱥᱮᱴᱮᱨ ᱮᱱᱟ᱾ ᱛᱚᱠᱷᱚᱱ ᱩᱱᱤ ᱴᱮᱠᱥᱤ ᱫᱮᱡ ᱠᱟᱛᱮ ᱫᱚᱠᱠᱷᱤᱱ ᱢᱩᱢᱵᱟᱭ ᱥᱮᱫ ᱪᱟᱞᱟᱜ ᱠᱟᱱᱟ᱾ ᱜᱟᱹᱰᱤ ᱦᱚᱸ ᱪᱟᱞᱟᱜ ᱠᱟᱱᱟ, ᱦᱚᱨ ᱦᱚᱸ ᱟᱹᱰᱤ ᱵᱷᱤᱲ᱾ ᱜᱟᱹᱰᱤ ᱨᱮᱱᱟᱜ ᱦᱚᱨ ᱟᱹᱰᱤ ᱚᱫᱽᱵᱷᱩᱛ ᱵᱮᱯᱟᱨ ᱛᱟᱦᱮᱸ ᱞᱮᱱᱟ᱾ ᱛᱚᱠᱷᱚᱱ ᱩᱱᱤ ᱵᱷᱚᱫᱨᱚ ᱦᱚᱲ ᱥᱤᱜᱽᱱᱮᱞ ᱥᱩᱨ ᱨᱮ ᱛᱤᱸᱜᱩᱭᱮᱱᱟᱭ᱾ ᱛᱚᱠᱷᱚᱱ ᱢᱤᱫᱴᱤᱡ ᱜᱤᱫᱽᱨᱟᱹᱭ ᱧᱮᱧᱟᱢ ᱠᱮᱫᱮᱭᱟ᱾ ᱩᱱᱤ ᱜᱤᱫᱽᱨᱟᱹᱣᱟᱜ ᱯᱨᱟᱭ ᱵᱚᱭᱮᱥ ᱦᱩᱭᱩᱜ ᱛᱟᱭᱟ 12 ᱵᱚᱪᱷᱚᱨ᱾ ᱟᱹᱰᱤ ᱜᱮ ᱨᱮᱸᱜᱮᱡ, ᱡᱟᱢᱟ ᱦᱚᱸ ᱚᱲᱮᱡ, ᱡᱟᱸᱜᱟ ᱨᱮᱦᱚᱸ ᱡᱩᱛᱟᱹ ᱵᱟᱹᱱᱩᱜ ᱛᱟᱭᱟ᱾ ᱩᱱᱤ ᱥᱚᱲᱚᱠ ᱥᱩᱨ ᱨᱮ ᱫᱩᱲᱩᱵ ᱟᱠᱟᱱᱟᱭ ᱛᱟᱦᱮᱱ, ᱴᱷᱤᱠ ᱜᱟᱹᱰᱤ ᱥᱩᱨ ᱨᱮ᱾ ᱩᱱᱤ ᱜᱤᱫᱽᱨᱟᱹ ᱢᱤᱫ ᱠᱮᱪᱟᱜ ᱨᱩᱴᱤ ᱚᱰᱚᱠ ᱠᱟᱛᱮ ᱪᱩᱯᱪᱟᱯ ᱡᱚᱢᱮᱫ ᱛᱟᱦᱮᱱ᱾ ᱛᱚᱠᱷᱚᱱ ᱢᱤᱫᱴᱟᱝ ᱵᱷᱤᱠᱟᱨᱤ ᱥᱮᱛᱟ ᱩᱱᱤ ᱥᱩᱨ ᱦᱮᱡ ᱠᱟᱛᱮ ᱛᱤᱸᱜᱩᱭᱮᱱᱟᱭ᱾ ᱠᱤᱱᱛᱩ ᱩᱱᱤ ᱥᱮᱛᱟ ᱫᱚ ᱫᱩᱨᱵᱚᱞ ᱜᱮ ᱛᱟᱦᱮᱸ ᱞᱮᱱᱟᱭ᱾ ᱩᱱᱤ ᱜᱤᱫᱟᱹᱨ ᱦᱚᱸ ᱥᱮᱛᱟ ᱥᱮᱫ ᱠᱚᱭᱚᱜ ᱠᱮᱜᱼᱟᱭ, ᱥᱮᱛᱟ ᱦᱚᱸ ᱩᱱᱤ ᱜᱤᱫᱟᱹᱨ ᱥᱮᱫ ᱠᱚᱭᱚᱜ ᱠᱮᱜᱼᱟ᱾ ᱛᱟᱨᱯᱚᱨ ᱟᱥᱪᱚᱨᱡᱚᱱᱚᱠ ᱜᱷᱚᱴᱚᱱᱟ ᱜᱷᱚᱴᱟᱣ ᱮᱱᱟ᱾ ᱥᱮᱛᱟ ᱥᱮᱫ ᱠᱚᱭᱚᱜ ᱠᱟᱛᱮ ᱩᱱᱤ ᱠᱟᱹᱴᱤᱡ ᱜᱤᱫᱟᱹᱨ ᱴᱷᱮᱱ ᱢᱤᱫᱴᱟᱝ ᱜᱮ ᱨᱩᱴᱤ ᱛᱟᱦᱮᱸ ᱞᱮᱱ ᱛᱟᱭᱟ᱾ ᱠᱳᱱᱳ ᱵᱟᱝ ᱪᱤᱱᱛᱟᱹ ᱠᱟᱛᱮ ᱥᱮᱛᱟᱭ ᱦᱟᱹᱴᱤᱧ ᱟᱫᱮᱭᱟ᱾ ᱥᱮᱛᱟ ᱫᱚ ᱡᱷᱤᱡ ᱠᱟᱛᱮ ᱪᱟᱞᱟᱣ ᱮᱱᱟᱭ᱾ ᱡᱟᱦᱟᱸᱭ ᱯᱮ ᱞᱟᱹᱭᱟ ᱩᱱᱤ ᱜᱤᱫᱟᱹᱨ ᱚᱱᱟ ᱨᱩᱴᱤ ᱫᱚ ᱟᱫᱚ ᱵᱟᱭ ᱦᱟᱞᱟᱝᱟ᱾ ᱡᱟ ᱩᱱᱤ ᱵᱷᱚᱫᱨᱚ ᱦᱚᱲ ᱪᱤᱱᱛᱟᱹ ᱜᱮ ᱡᱚᱛᱨᱟᱣ ᱠᱮᱫᱮᱭᱟ᱾ ᱛᱚᱵᱮ ᱩᱱᱤ ᱥᱮᱛᱟ ᱦᱚᱸ ᱵᱟᱝ ᱡᱚᱢ ᱠᱟᱛᱮ ᱪᱟᱞᱟᱣ ᱮᱱᱟᱭ᱾ ᱛᱚᱠᱷᱚᱱ ᱩᱱᱤ ᱜᱤᱫᱟᱹᱨ ᱚᱱᱟ ᱨᱩᱴᱤ ᱡᱚᱢ ᱠᱮᱫᱟᱭ᱾ ᱵᱷᱚᱫᱨᱚ ᱦᱚᱲᱮ ᱢᱚᱱᱮᱭᱮᱫ ᱛᱟᱦᱮᱱ ᱩᱱᱤ ᱜᱤᱫᱟᱹᱨᱤᱧ ᱥᱟᱦᱟᱡᱽᱡᱚᱭᱮᱭᱟ, ᱜᱟᱹᱰᱤ ᱛᱤᱸᱜᱩ ᱠᱟᱛᱮᱧ ᱪᱟᱞᱟᱜᱼᱟ᱾ ᱠᱤᱱᱛᱩ ᱛᱚᱠᱷᱚᱱ ᱜᱨᱤᱱ ᱥᱤᱜᱽᱱᱮᱞ ᱮᱱᱟ, ᱚᱸᱰᱮ ᱠᱷᱚᱱ ᱜᱟᱹᱰᱤ ᱪᱟᱞᱟᱣ ᱮᱱᱟ᱾ ᱩᱱᱤ ᱵᱷᱚᱫᱨᱚ ᱦᱚᱲᱮ ᱪᱤᱱᱛᱟᱹᱭᱮᱫᱼᱟ, ᱩᱱᱤ ᱠᱟᱹᱴᱤᱡ ᱜᱤᱫᱟᱹᱨ ᱥᱟᱶ ᱧᱮᱯᱮᱞ ᱦᱩᱭ ᱠᱚᱜ ᱠᱮᱭᱟ, ᱠᱤᱱᱛᱩ ᱚᱱᱟ ᱵᱟᱭ ᱠᱚᱨᱟᱣ ᱞᱮᱫᱼᱟ᱾ ᱩᱱᱤ ᱵᱷᱚᱫᱨᱚ ᱦᱚᱲ ᱧᱤᱫᱟᱹ ᱫᱟᱠᱟ ᱡᱚᱢ ᱥᱚᱢᱚᱭ ᱥᱩᱫᱷᱩ ᱜᱤᱫᱟᱹᱨᱟᱜ ᱠᱟᱛᱷᱟ ᱜᱮ ᱩᱭᱦᱟᱹᱨ ᱦᱤᱡᱩᱜ ᱠᱟᱱ ᱛᱟᱭᱟ᱾ ᱩᱱᱤ ᱵᱷᱚᱫᱨᱚ ᱦᱚᱲᱮ ᱞᱟᱹᱭᱮᱫᱼᱟ, ᱥᱩᱫᱷᱩᱧ ᱪᱤᱱᱛᱟᱹᱭᱮᱫᱼᱟ᱾ ᱵᱷᱚᱫᱨᱚ ᱦᱚᱲᱮ ᱞᱟᱹᱭᱮᱫᱟ, ᱩᱱᱤ ᱜᱤᱫᱟᱹᱨ ᱨᱮᱸᱜᱮᱡ ᱮ ᱦᱩᱭ ᱫᱟᱲᱮᱭᱟᱜᱼᱟ, ᱠᱤᱱᱛᱩ ᱡᱟᱦᱟᱸᱭ ᱠᱚᱨᱟᱣ ᱟᱠᱟᱫᱟ, ᱚᱱᱟ ᱫᱚ ᱛᱤᱥ ᱦᱚᱸ ᱵᱟᱹᱧ ᱦᱤᱲᱤᱧᱟ᱾ ᱩᱱᱤ ᱚᱵᱷᱟᱵ ᱮ ᱦᱩᱭ ᱫᱟᱲᱮᱭᱟᱜᱼᱟ, ᱠᱟᱹᱴᱤᱡ ᱮ ᱦᱩᱭ ᱫᱟᱲᱮᱭᱟᱜᱼᱟ, ᱠᱤᱱᱛᱩ ᱩᱱᱤ ᱜᱤᱫᱟᱹᱨᱟᱜ ᱢᱚᱱᱮ ᱫᱚ ᱵᱟᱝ ᱠᱟᱹᱴᱤᱡ ᱛᱟᱭᱟ᱾ ᱡᱚᱠᱷᱚᱱ ᱩᱱᱤ ᱥᱮᱛᱟ ᱢᱤᱫᱴᱟᱝ ᱨᱩᱴᱤ ᱜᱮ ᱦᱟᱹᱴᱤᱧ ᱟᱫᱮᱭᱟᱭ, ᱟᱡ ᱵᱟᱝ ᱡᱚᱢ ᱠᱟᱛᱮ, ᱩᱱᱤ ᱵᱷᱚᱫᱨᱚ ᱦᱚᱲᱮ ᱞᱟᱹᱭᱮᱫᱼᱟ, ᱩᱱᱤ ᱜᱤᱫᱟᱹᱨ ᱠᱷᱚᱱ ᱡᱟ ᱥᱤᱠᱷᱱᱟᱹᱛ ᱤᱧ ᱧᱟᱢ ᱟᱠᱟᱫᱼᱟ, ᱪᱤᱠᱟᱹᱛᱮ ᱱᱤᱡᱮᱨᱟᱜ ᱦᱚᱸ ᱵᱟᱝ ᱛᱟᱦᱮᱸ ᱞᱮᱱᱠᱷᱟᱱ ᱚᱱᱟ ᱠᱷᱚᱱ ᱜᱮ ᱦᱟᱹᱴᱤᱧ ᱜᱟᱱᱚᱜᱼᱟ᱾ ᱵᱷᱚᱫᱨᱚ ᱦᱚᱲᱮ ᱞᱟᱹᱭᱮᱫᱟ, ᱟᱵᱚ ᱵᱚᱱ ᱞᱟᱹᱭᱟ ᱟᱵᱚ ᱴᱷᱮᱱ ᱠᱤᱪᱷᱩ ᱵᱟᱝ ᱠᱤᱪᱷᱩ ᱛᱟᱦᱮᱸ ᱫᱚᱨᱠᱟᱨ, ᱠᱤᱱᱛᱩ ᱩᱱᱤ ᱜᱤᱫᱟᱹᱨ ᱴᱷᱮᱱ ᱠᱷᱚᱱ ᱡᱟ ᱵᱩᱡᱷᱟᱹᱣ ᱮᱱᱟ, ᱡᱟᱦᱟᱸᱭ ᱜᱮᱯᱮ ᱦᱟᱹᱴᱤᱧ ᱟᱠᱚ ᱞᱟᱹᱜᱤᱫ ᱥᱚᱨᱚᱞ ᱢᱚᱱᱛᱮ ᱦᱟᱹᱴᱤᱧ ᱟᱠᱚ ᱢᱮ᱾ ᱱᱚᱣᱟ ᱜᱚᱞᱯᱚ ᱫᱚ ᱤᱧ ᱟᱯᱮ ᱠᱚ ᱥᱟᱶ ᱤᱧ ᱥᱮᱭᱟᱨ ᱠᱮᱜᱼᱟ, ᱥᱩᱫᱷᱩ ᱫᱩᱠ ᱥᱚᱫᱚᱨ ᱞᱟᱹᱜᱤᱫ ᱫᱚ ᱵᱟᱝ᱾ ᱱᱚᱣᱟ ᱥᱤᱠᱷᱱᱟᱹᱛ ᱫᱚ ᱟᱯᱮᱭᱟᱜ ᱢᱚᱱᱮ ᱨᱮᱦᱚᱸ ᱥᱮᱴᱮᱨᱚᱜ ᱢᱟ᱾ ᱛᱚᱵᱮ ᱩᱱᱤ 12 ᱵᱚᱪᱷᱚᱨ ᱨᱮᱱ ᱜᱤᱫᱽᱨᱟᱹᱭ ᱥᱮᱬᱟᱣ ᱟᱹᱫᱤᱧᱟ, ᱟᱢ ᱡᱩᱫᱤᱢ ᱫᱟᱱ ᱞᱟᱹᱜᱤᱫ ᱠᱷᱟᱱ ᱥᱚᱢᱚᱭ ᱟᱞᱚᱢ ᱟᱫᱟ᱾ ᱡᱟᱦᱟᱸ ᱛᱤ ᱨᱮᱜᱮ ᱛᱟᱭᱱᱚᱢ ᱞᱮᱱᱠᱷᱟᱱ ᱵᱟᱝ ᱜᱟᱱᱚᱜᱼᱟ᱾ ᱪᱮᱫᱟᱜ ᱥᱮ ᱡᱚᱠᱷᱚᱱ ᱦᱚᱲ ᱡᱟᱦᱟᱸᱭ ᱥᱟᱦᱟᱡᱽᱡᱚ ᱚᱯᱮᱠᱠᱷᱟ ᱨᱮᱠᱚ ᱛᱟᱦᱮᱱᱟ, ᱡᱟᱦᱟᱸ ᱛᱤᱱᱟᱹᱜ ᱮᱢ ᱫᱟᱲᱮᱭᱟᱜᱼᱟ ᱩᱱᱟᱹᱜ ᱜᱮ ᱦᱟᱹᱴᱤᱧ ᱢᱮ, ᱡᱮᱢᱚᱱ ᱫᱷᱟᱹᱨᱛᱤ ᱟᱨᱚ ᱵᱷᱟᱹᱜᱤ ᱛᱟᱦᱮᱱ ᱢᱟ᱾ ᱢᱟ ᱛᱚᱵᱮ ᱵᱷᱤᱰᱤᱭᱳ ᱪᱮᱫ ᱞᱮᱠᱟᱢ ᱟᱹᱭᱠᱟᱹᱣ ᱠᱮᱜᱼᱟ, ᱞᱟᱭᱤᱠ, ᱥᱮᱭᱟᱨ, ᱠᱚᱢᱮᱱᱴ ᱟᱞᱚᱢ ᱦᱤᱲᱤᱧᱟ᱾ ᱢᱟ ᱛᱚᱵᱮ ᱱᱮᱠᱥᱴ ᱵᱷᱤᱰᱤᱭᱳ ᱨᱮ ᱧᱟᱯᱟᱢ ᱦᱩᱭᱩᱜᱼᱟ᱾